ᱠᱤᱪᱷᱩᱜᱟᱱ ᱟᱹᱫᱤᱵᱟᱹᱥᱤ ᱥᱚᱝᱜᱚᱴᱷᱚᱱ ᱠᱚ ᱞᱟᱦᱟ ᱟᱠᱟᱱᱟ᱾ ᱱᱩᱠᱩ ᱟᱹᱫᱤᱵᱟᱹᱥᱤ ᱥᱚᱝᱜᱚᱴᱷᱚᱱ ᱤᱧ ᱯᱟᱥᱴᱟ ᱠᱷᱚᱱ ᱥᱟᱭ ᱥᱟᱭ ᱥᱟᱨᱦᱟᱣ᱾ ᱵᱟᱝᱢᱟ ᱩᱱᱤ ᱫᱚ ᱪᱚᱯᱲᱟ ᱨᱮᱱ ᱡᱩᱢᱤ ᱢᱟᱯᱷᱤᱭᱟ ᱴᱷᱮᱱ 70 ᱞᱟᱠᱷ ᱴᱟᱠᱟᱭ ᱦᱟᱛᱟᱣ ᱟᱠᱟᱫᱟ᱾ ᱢᱚᱦᱚᱱ ᱦᱟᱸᱥᱫᱟ ᱫᱚ ᱴᱟᱠᱟᱭ ᱡᱚᱢ ᱠᱟᱛᱮ ᱦᱚᱭ ᱢᱩᱥᱞᱟᱹ ᱴᱷᱮᱡ ᱠᱷᱚᱡ ᱴᱟᱠᱟ ᱦᱟᱛᱟᱣ ᱠᱟᱛᱮ ᱮ ᱪᱟᱞᱟᱣᱱᱟ᱾ ᱟᱨ ᱟᱞᱮ ᱢᱩᱥᱞᱟᱹ ᱴᱷᱮᱡ ᱠᱷᱚᱡ ᱦᱚᱸᱜᱼᱚᱭ ᱫᱟᱞ ᱛᱚᱞ ᱦᱚᱪᱚᱭᱮᱫ ᱞᱮᱭᱟ, ᱡᱮ ᱢᱮᱱᱫᱟᱭ ᱱᱚᱸᱰᱮ ᱠᱷᱚᱡ ᱞᱟᱜᱟ ᱠᱚᱯᱮ, ᱱᱚᱸᱰᱮ ᱠᱷᱚᱡ ᱡᱮ ᱚᱪᱚᱜ ᱠᱚᱯᱮ, ᱱᱩᱠᱩ ᱥᱟᱱᱛᱟᱞ ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱜᱩᱞᱤ ᱠᱚᱯᱮ, ᱫᱟᱞ ᱠᱚᱯᱮ᱾ ᱵᱟᱠᱚ ᱜᱚᱲᱚ ᱟᱞᱮᱭᱟ, ᱚᱲᱟᱜ ᱠᱚᱨᱮ ᱯᱟᱸᱪ ᱪᱟᱵᱟ ᱠᱮᱫ ᱛᱟᱞᱮᱭᱟ, ᱛᱚᱵᱮ ᱯᱩᱞᱤᱥ ᱯᱨᱚᱥᱟᱥᱚᱱ ᱠᱚ ᱦᱮᱡ ᱮᱱᱟ᱾ ᱧᱮᱞ ᱮᱱᱟ ᱢᱚᱱᱤᱯᱩᱨ ᱨᱮ ᱟᱹᱫᱤᱵᱟᱹᱥᱤ ᱪᱮᱛᱟᱱ ᱱᱟᱦᱟᱪᱟᱨ᱾ ᱛᱟᱦᱚᱞᱮ ᱪᱮᱫ ᱟᱹᱫᱤᱵᱟᱹᱥᱤ ᱱᱭᱟᱭ ᱵᱤᱪᱟᱹᱨ ᱵᱟᱝ ᱠᱚ ᱧᱟᱢᱟ? ᱞᱟᱹᱭᱟᱠᱚ ᱵᱷᱟᱨᱚᱛ ᱫᱤᱥᱚᱢ ᱵᱚᱞᱮ ᱯᱷᱩᱨᱜᱟᱹᱞ ᱟᱠᱟᱱᱟ᱾ ᱟᱨ ᱫᱤᱥᱚᱢ ᱯᱷᱩᱨᱜᱟᱹᱞ ᱠᱟᱛᱮ 75 ᱥᱮᱨᱢᱟ ᱠᱷᱚᱱ ᱦᱚᱸ ᱵᱟᱹᱲᱛᱤ ᱚᱠᱛᱚ ᱯᱟᱨᱚᱢᱮᱱᱟ, ᱢᱮᱱᱠᱷᱟᱱ ᱱᱤᱛᱚᱜ ᱦᱚᱸ ᱧᱮᱞᱚᱜ ᱠᱟᱱᱟ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ᱾ ᱧᱮᱞ ᱮᱱᱟ ᱢᱚᱱᱤᱯᱩᱨ ᱨᱮ ᱟᱹᱫᱤᱵᱟᱹᱥᱤ ᱪᱮᱛᱟᱱ ᱱᱟᱦᱟᱪᱟᱨ᱾ ᱩᱛᱛᱚᱨ ᱫᱤᱱᱟᱡᱽᱯᱩᱨ ᱨᱮᱭᱟᱜ ᱪᱚᱯᱲᱟ ᱨᱮ, ᱡᱟᱦᱟᱸ ᱫᱚ ᱵᱮᱝᱜᱚᱞ ᱯᱚᱱᱚᱛ ᱨᱮ ᱢᱮᱱᱟᱜ ᱟᱠᱟᱫᱟ, ᱚᱸᱰᱮ ᱦᱚᱸ ᱟᱹᱫᱤᱵᱟᱹᱥᱤ ᱪᱮᱛᱟᱱ ᱱᱟᱦᱟᱪᱟᱨ ᱚᱛ ᱦᱟᱥᱟ ᱤᱫᱤ ᱠᱟᱛᱮ᱾ ᱟᱨ ᱡᱷᱟᱲᱠᱷᱚᱸᱰ ᱫᱤᱥᱚᱢ ᱨᱮᱢᱟ ᱢᱮᱱᱟᱜ ᱟᱠᱟᱫ ᱜᱮ᱾ ᱢᱮᱱᱫᱚ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱟᱹᱫᱤᱵᱟᱹᱥᱤ ᱫᱚ ᱯᱟᱞᱮᱱ ᱱᱤᱛ ᱦᱚᱸ ᱥᱟᱫᱷᱤᱱᱚᱛᱟ ᱫᱚ ᱵᱟᱝ ᱠᱚ ᱧᱟᱢ ᱟᱠᱟᱫᱟ᱾ ᱡᱩᱫᱤ ᱥᱟᱫᱷᱤᱱᱚᱛᱟ ᱠᱚ ᱧᱟᱢ ᱞᱮᱠᱷᱟᱱ ᱱᱩᱱᱟᱹᱜ ᱱᱟᱦᱟᱪᱟᱨ ᱱᱟᱦᱟᱜ ᱚᱠᱛᱚ ᱨᱮ ᱵᱟᱝ ᱦᱩᱭ ᱠᱚᱜᱼᱟ᱾ ᱪᱮᱫᱟᱜ ᱥᱮ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱢᱤᱫ ᱥᱮᱫ ᱡᱟᱦᱟᱸ ᱟᱡᱟᱫᱤ ᱠᱟ ᱚᱢᱨᱤᱛ ᱢᱚᱦᱳᱛᱥᱚᱵ ᱠᱚ ᱯᱟᱞᱚᱱᱮᱜᱼᱟ, ᱴᱷᱤᱠ ᱚᱱᱠᱟ ᱜᱮ ᱫᱚᱥᱟᱨ ᱥᱮᱫ ᱧᱮᱞᱚᱜ ᱠᱟᱱᱟ ᱱᱚᱣᱟ ᱟᱡᱟᱫᱤ ᱠᱟ ᱚᱢᱨᱤᱛ ᱢᱚᱦᱳᱛᱥᱚᱵ ᱨᱮᱦᱚᱸ ᱟᱹᱫᱤᱵᱟᱹᱥᱤ ᱪᱮᱛᱟᱱ ᱱᱟᱦᱟᱪᱟᱨ ᱫᱚ ᱵᱟᱝ ᱜᱮ ᱪᱟᱵᱟᱣ ᱟᱠᱟᱱᱟ᱾ ᱪᱚᱯᱲᱟ ᱨᱮᱭᱟᱜ ᱜᱷᱚᱴᱚᱱ ᱟᱹᱰᱤ ᱦᱟᱦᱟᱲᱟ ᱜᱮ, ᱪᱮᱫᱟᱜ ᱥᱮ ᱚᱸᱰᱮ 150 ᱜᱷᱟᱨᱚᱸᱡᱽ ᱠᱷᱚᱱ ᱦᱚᱸ ᱵᱟᱹᱲᱛᱤ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭ ᱟᱠᱟᱱᱟ᱾ ᱟᱨ ᱚᱱᱟ ᱦᱚᱸ ᱫᱤᱱ ᱫᱩᱯᱚᱨᱮ, ᱫᱤᱱ ᱫᱟᱦᱟᱲᱮ, ᱯᱨᱚᱠᱟᱥᱥᱚ ᱫᱤᱵᱟᱞᱳᱠᱮ ᱯᱩᱞᱤᱥ ᱥᱟᱢᱟᱝ ᱨᱮ, ᱡᱟᱦᱟᱸ ᱫᱚ ᱯᱨᱚᱥᱟᱥᱚᱱ ᱠᱚ ᱛᱟᱦᱮᱸ ᱠᱟᱱᱟ, ᱩᱱᱠᱩ ᱥᱟᱢᱟᱝ ᱨᱮᱜᱮ ᱟᱹᱫᱤᱵᱟᱹᱥᱤ ᱠᱚ ᱪᱮᱛᱟᱱ ᱪᱷᱟᱹᱛᱤᱠ ᱡᱟᱹᱛᱤ ᱠᱚᱣᱟᱜ ᱚᱛᱛᱟᱪᱟᱨ᱾ ᱥᱩᱫᱷᱩ ᱚᱛᱛᱟᱪᱟᱨ ᱟᱨ ᱱᱟᱦᱟᱪᱟᱨ ᱥᱩᱢᱩᱝ ᱫᱚ ᱵᱟᱝ, ᱡᱟᱦᱟᱸᱭ ᱛᱤᱨᱞᱟᱹ ᱠᱚ ᱛᱟᱦᱮᱸ ᱠᱟᱱᱟ, ᱱᱩᱠᱩ ᱪᱮᱛᱟᱱ ᱦᱚᱸ ᱟᱹᱰᱤ ᱜᱟᱱ ᱪᱷᱮᱲᱪᱷᱟᱲ ᱦᱩᱭ ᱟᱠᱟᱱᱟ, ᱡᱟᱦᱟᱸ ᱫᱚ ᱨᱮᱯ ᱵᱟᱞᱟᱛᱠᱟᱨ ᱞᱮᱠᱟᱱ ᱜᱷᱚᱴᱚᱱᱟ ᱦᱚᱸᱠᱚ ᱠᱩᱨᱩᱢᱩᱴᱩ ᱞᱮᱫᱼᱟ᱾ ᱢᱮᱱᱠᱷᱟᱱ ᱟᱹᱫᱤᱵᱟᱹᱥᱤ ᱠᱤᱪᱷᱩ ᱠᱚ ᱛᱤᱸᱜᱩ ᱫᱟᱨᱟᱢ ᱮᱱᱛᱮ ᱛᱟᱦᱚᱸ ᱠᱤᱪᱷᱩᱴᱟ ᱠᱚ ᱴᱮᱠᱟᱣ ᱟᱠᱟᱫᱼᱟ᱾ ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱠᱚ ᱠᱤᱪᱷᱩ ᱜᱟᱱ ᱦᱚᱲ ᱠᱚ ᱜᱩᱞᱤ ᱦᱚᱪᱚ ᱟᱠᱟᱱᱟ᱾ ᱱᱚᱣᱟ ᱫᱚ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮ ᱢᱟᱹᱱᱢᱤ ᱵᱟᱝ ᱠᱚ ᱟᱥᱟ ᱠᱚᱜᱼᱟ᱾ ᱢᱮᱱᱠᱷᱟᱱ ᱯᱨᱚᱥᱟᱥᱚᱱᱟᱜ ᱵᱷᱩᱢᱤᱠᱟ ᱪᱮᱫ? ᱪᱮᱫ ᱮ ᱪᱮᱠᱟᱭᱮᱫᱼᱟ? ᱥᱚᱨᱠᱟᱨ ᱱᱚᱣᱟ ᱤᱫᱤ ᱠᱟᱛᱮ ᱱᱤᱛ ᱦᱟᱹᱵᱤᱡ ᱪᱮᱫ ᱦᱚᱸ ᱵᱟᱝ ᱠᱚ ᱨᱚᱲ ᱟᱠᱟᱫᱼᱟ᱾ ᱟᱨ ᱱᱟᱦᱟᱜ ᱚᱠᱛᱚ ᱨᱮ ᱱᱤᱛᱚᱜ ᱯᱚᱥᱪᱤᱢ ᱵᱟᱝᱞᱟ ᱨᱮ ᱚᱫᱷᱤᱵᱮᱥᱚᱱ ᱪᱟᱞᱟᱜ ᱠᱟᱱᱟ᱾ ᱱᱚᱣᱟ ᱪᱚᱯᱲᱟ ᱤᱫᱤ ᱠᱟᱛᱮ ᱱᱚᱣᱟ ᱯᱚᱥᱪᱤᱢ ᱵᱟᱝᱞᱟ ᱯᱚᱱᱚᱛ ᱠᱷᱚᱱ ᱡᱟᱦᱟᱸ ᱛᱤᱱᱟᱹᱜ ᱟᱹᱫᱤᱵᱟᱹᱥᱤ MLA ᱠᱚ ᱢᱮᱱᱟᱜ ᱠᱚᱣᱟ, ᱱᱩᱠᱩ ᱦᱚᱸ ᱠᱤᱱᱛᱩ ᱛᱷᱤᱨ ᱛᱷᱟᱨ ᱨᱮ ᱢᱮᱱᱟᱜ ᱠᱚᱣᱟ᱾ ᱢᱤᱫᱴᱟᱝ ᱥᱚᱵᱫᱚ ᱦᱚᱸ ᱪᱚᱯᱨᱟ ᱨᱮᱭᱟᱜ ᱜᱷᱚᱴᱚᱱ ᱤᱫᱤ ᱠᱟᱛᱮ ᱵᱟᱝ ᱠᱚ ᱢᱮᱱ ᱟᱠᱟᱫᱟ᱾ ᱛᱟᱦᱞᱮ ᱱᱩᱠᱩ ᱪᱮᱫ ᱨᱟᱡᱽᱟᱹᱨᱤ ᱴᱷᱮᱱ ᱠᱚ ᱟᱹᱠᱷᱨᱤᱧ ᱟᱠᱟᱱᱟ? ᱥᱮ ᱨᱟᱡᱽᱟᱹᱨᱤ ᱨᱮᱭᱟᱜ ᱫᱟᱭᱨᱮ ᱨᱮ ᱛᱟᱦᱮᱸ ᱠᱟᱛᱮ ᱜᱮ ᱟᱹᱫᱤᱵᱟᱹᱥᱤ ᱠᱚ ᱪᱮᱛᱟᱱ ᱚᱛᱛᱟᱪᱟᱨ ᱡᱟ ᱦᱩᱭᱩᱜ ᱠᱟᱱ, ᱚᱱᱟ ᱫᱚ ᱵᱟᱝ ᱠᱚ ᱧᱮᱞ ᱧᱟᱢᱮᱜᱼᱟ? ᱟᱨ ᱫᱚᱥᱟᱨ ᱥᱮᱫ ᱧᱮᱞ ᱞᱮᱠᱷᱟᱱ, ᱡᱟᱦᱟᱸ ᱫᱚ ᱯᱚᱥᱪᱤᱢ ᱵᱟᱝᱞᱟ ᱯᱚᱱᱚᱛ ᱨᱮ ᱴᱨᱟᱭᱵᱮᱞ ᱮᱰᱵᱟᱭᱡᱟᱨᱤ ᱠᱚᱢᱤᱴᱤ ᱦᱚᱸ ᱢᱮᱱᱟᱜᱼᱟ, ᱱᱩᱠᱩ ᱨᱮᱱ ᱢᱮᱢᱵᱟᱨ ᱠᱚᱦᱚᱸ ᱠᱤ ᱱᱚᱣᱟ ᱵᱮᱝᱜᱚᱞ ᱯᱚᱱᱚᱛ ᱨᱮ ᱜᱷᱚᱴᱟᱜ ᱠᱟᱱ ᱟᱹᱫᱤᱵᱟᱹᱥᱤ ᱠᱚ ᱪᱮᱛᱟᱱ ᱱᱟᱦᱟᱪᱟᱨ ᱨᱮᱭᱟᱜ ᱜᱷᱚᱴᱚᱱ ᱠᱤ ᱞᱩᱛᱩᱨ ᱨᱮ ᱵᱟᱝ ᱥᱮᱴᱮᱨ ᱟᱠᱚ ᱠᱟᱱᱟ? ᱢᱮᱫ ᱛᱮ ᱵᱟᱝ ᱠᱚ ᱧᱮᱞ ᱧᱟᱢᱮᱜᱼᱟ? ᱛᱟᱦᱞᱮ ᱱᱩᱠᱩ ᱫᱚ ᱪᱮᱫ ᱠᱚ ᱪᱮᱠᱟᱭᱮᱜᱼᱟ? ᱪᱮᱫ ᱠᱷᱟᱹᱛᱤᱨ ᱴᱨᱟᱭᱵᱮᱞ ᱮᱰᱵᱟᱭᱡᱟᱨᱤ ᱠᱟᱣᱩᱱᱥᱤᱞ ᱱᱩᱠᱩᱣᱟᱜ ᱠᱟᱹᱢᱤ ᱜᱮ ᱵᱟᱝ ᱪᱮᱫ? ᱟᱹᱫᱤᱵᱟᱹᱥᱤ ᱪᱮᱛᱟᱱ ᱚᱛᱛᱟᱪᱟᱨ ᱪᱮᱛᱟᱱ ᱨᱮ ᱡᱩᱫᱤ ᱠᱟᱛᱷᱟ ᱵᱟᱝ ᱠᱚ ᱨᱚᱲ ᱞᱮᱠᱷᱟᱱ, ᱱᱩᱠᱩᱣᱟᱜ ᱱᱚᱣᱟ ᱠᱚᱢᱤᱴᱤ ᱫᱚ ᱪᱮᱫ ᱠᱚ ᱠᱟᱹᱢᱤᱭᱟ? ᱩᱛᱱᱟᱹᱣ ᱢᱟ ᱵᱟᱝ ᱠᱚ ᱠᱟᱹᱢᱤᱭᱮᱫ ᱠᱟᱱ᱾ ᱱᱚᱣᱟ ᱟᱹᱫᱤᱵᱟᱹᱥᱤ ᱪᱮᱛᱟᱱ ᱡᱟᱦᱟᱸ ᱚᱛᱛᱟᱪᱟᱨ ᱦᱩᱭᱩᱜ ᱠᱟᱱ, ᱱᱚᱣᱟ ᱛᱷᱚᱨ ᱴᱮᱠᱟᱣ ᱫᱟᱨᱟᱢ ᱞᱟᱹᱜᱤᱫ ᱥᱮ ᱱᱚᱣᱟ ᱯᱨᱚᱛᱤᱵᱟᱫ ᱞᱟᱹᱜᱤᱫ ᱛᱮ ᱢᱤᱫᱴᱟᱝ ᱠᱟᱛᱷᱟ ᱛᱚᱨ ᱠᱚ ᱨᱚᱲᱟ᱾ ᱢᱮᱱᱠᱷᱟᱱ ᱱᱤᱛ ᱦᱟᱹᱵᱤᱡ ᱛᱮ ᱩᱱᱟᱹᱜ ᱰᱷᱮᱨ ᱥᱚᱫᱚᱥᱥᱚ ᱢᱮᱱᱟᱜ ᱠᱚᱣᱟ, ᱢᱤᱫᱴᱟᱝ ᱥᱟᱲᱟ ᱥᱚᱵᱫᱚ ᱵᱟᱝ ᱠᱚ ᱮᱢ ᱟᱠᱟᱫᱼᱟ᱾ ᱢᱮᱱᱠᱷᱟᱱ ᱱᱚᱣᱟ ᱪᱚᱯᱲᱟ ᱨᱮᱭᱟᱜ ᱜᱷᱚᱴᱚᱱ ᱤᱫᱤ ᱠᱟᱛᱮ ᱠᱤᱪᱷᱩᱜᱟᱱ ᱟᱹᱫᱤᱵᱟᱹᱥᱤ ᱥᱚᱝᱜᱚᱴᱷᱚᱱ ᱠᱚ ᱞᱟᱦᱟᱣ ᱟᱠᱟᱱᱟ᱾ ᱱᱩᱠᱩ ᱟᱹᱫᱤᱵᱟᱹᱥᱤ ᱥᱚᱝᱜᱚᱴᱷᱚᱱ ᱤᱧ ᱯᱟᱥᱴᱟ ᱠᱷᱚᱱ ᱥᱟᱭ ᱥᱟᱭ ᱥᱟᱨᱦᱟᱣ᱾ ᱪᱮᱫᱟᱜ ᱥᱮ ᱡᱟᱦᱟᱸ ᱡᱟᱭᱜᱟ ᱨᱮᱜᱮ ᱫᱩᱠ ᱵᱤᱯᱚᱫ ᱨᱮ ᱟᱹᱫᱤᱵᱟᱹᱥᱤ ᱠᱚ ᱯᱟᱲᱟᱣ ᱟᱠᱟᱱᱟ, ᱚᱱᱟ ᱡᱟᱭᱜᱟ ᱨᱮᱜᱮ ᱟᱹᱫᱤᱵᱟᱹᱥᱤ ᱜᱚᱱᱚᱴᱷᱚᱱ ᱠᱚ ᱧᱤᱨ ᱪᱟᱞᱟᱣ ᱟᱠᱟᱱᱟ ᱟᱹᱫᱤᱵᱟᱹᱥᱤ ᱚᱣᱟᱨ ᱨᱟᱠᱟᱵ ᱠᱚ ᱞᱟᱹᱜᱤᱫ ᱛᱮ᱾ ᱴᱷᱤᱠ ᱚᱱᱠᱟ ᱜᱮ ᱪᱚᱯᱲᱟ ᱨᱮᱦᱚᱸ ᱟᱹᱫᱤᱵᱟᱹᱥᱤ ᱥᱚᱝᱜᱚᱴᱷᱚᱱ ᱯᱟᱹᱪᱷᱟᱹᱠ ᱨᱮ ᱵᱟᱹᱱᱩᱜ ᱠᱚᱣᱟ᱾ ᱪᱚᱯᱲᱟ ᱨᱮᱭᱟᱜ ᱜᱷᱚᱴᱚᱱ ᱥᱳᱥᱟᱞ ᱢᱤᱰᱤᱭᱟ ᱨᱮ ᱵᱷᱟᱭᱨᱟᱞ ᱥᱟᱶ ᱛᱮᱜᱮ ᱱᱚᱨᱛᱷ ᱵᱮᱝᱜᱚᱞ ᱨᱮᱭᱟᱜ ᱟᱹᱰᱤ ᱜᱟᱱ ᱡᱮᱞᱟ ᱠᱷᱚᱱ, ᱢᱮᱱᱫᱚ ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱫᱟᱨᱡᱤᱞᱤᱝ ᱠᱷᱚᱱ ᱦᱚᱸ ᱟᱹᱫᱤᱵᱟᱹᱥᱤ ᱜᱚᱱᱚᱴᱷᱚᱱ ᱨᱮᱱ ᱦᱚᱲ ᱠᱚ ᱪᱚᱯᱲᱟ ᱨᱮᱠᱚ ᱡᱟᱨᱣᱟ ᱞᱮᱱᱟ ᱟᱨ ᱯᱨᱚᱛᱤᱵᱟᱫ ᱞᱟᱹᱜᱤᱫ ᱛᱮ ᱥᱮ ᱚᱱᱟ ᱠᱷᱳᱡᱽ ᱛᱚᱞᱟᱥ ᱦᱟᱛᱟᱣ ᱞᱟᱹᱜᱤᱫ ᱛᱮ ᱥᱮᱴᱮᱨ ᱞᱮᱱᱟ ᱠᱚ᱾ ᱛᱟᱦᱚᱞᱮ ᱪᱮᱫ ᱟᱹᱫᱤᱵᱟᱹᱥᱤ ᱱᱮᱭ ᱵᱤᱪᱟᱹᱨ ᱵᱟᱝ ᱠᱚ ᱧᱟᱢᱟ? ᱧᱟᱢᱟ ᱠᱚ ᱩᱱ ᱚᱠᱛᱚ ᱨᱮ, ᱡᱟᱦᱟᱸ ᱚᱠᱛᱚ ᱟᱹᱫᱤᱵᱟᱹᱥᱤ ᱥᱟᱱᱛᱟᱲ MLA, MP ᱠᱚ ᱨᱟᱡᱽᱟᱹᱨᱤ ᱫᱮᱭᱟ ᱠᱟᱛᱮᱫ, ᱨᱟᱡᱽᱟᱹᱨᱤ ᱥᱟᱦᱟ ᱠᱟᱛᱮᱫ ᱥᱟᱱᱛᱟᱲ ᱠᱚ ᱪᱮᱛᱟᱱ ᱠᱚ ᱵᱮᱸᱜᱮᱫ ᱞᱩᱛᱩᱨᱟ, ᱥᱟᱱᱛᱟᱲᱟᱜ ᱫᱩᱠ ᱨᱮᱭᱟᱜ ᱠᱟᱛᱷᱟ ᱡᱟᱦᱟᱸ ᱚᱠᱛᱚ ᱠᱚ ᱟᱸᱡᱚᱢᱟ, ᱩᱱ ᱚᱠᱛᱚ ᱜᱮᱠᱚ ᱧᱟᱢ ᱫᱟᱲᱮᱭᱟᱜᱼᱟ᱾ ᱪᱮᱫᱟᱜ ᱥᱮ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱫᱚ ᱨᱟᱡᱽᱱᱤᱛᱤ ᱨᱮᱠᱚ ᱪᱟᱞᱟᱣ ᱟᱠᱟᱱᱟ, ᱢᱮᱱᱠᱷᱟᱱ ᱩᱱᱠᱩ ᱫᱚᱠᱚ ᱨᱟᱡᱽᱱᱤᱛᱤ ᱦᱚᱪᱚᱜ ᱠᱟᱱᱟ᱾ ᱟᱠᱚ ᱫᱚ ᱨᱟᱡᱽᱱᱤᱛᱤ ᱫᱚ ᱵᱟᱝ ᱠᱚ ᱠᱚᱨᱟᱣ ᱮᱫᱟ᱾ ᱡᱟᱦᱟᱸ ᱚᱠᱛᱚ ᱨᱮ ᱱᱚᱣᱟ ᱠᱟᱛᱷᱟ ᱟᱵᱚᱨᱮᱱ ᱥᱟᱱᱛᱟᱲ MLA ᱟᱨ MP ᱠᱚᱠᱚ ᱵᱩᱡᱽ ᱫᱟᱲᱮᱭᱟᱜᱼᱟ, ᱩᱱ ᱚᱠᱛᱚ ᱜᱮ ᱟᱹᱫᱤᱵᱟᱹᱥᱤ ᱠᱚ ᱪᱤᱨᱜᱟᱹᱞᱚᱜᱼᱟ ᱟᱨ ᱱᱮᱭ ᱵᱤᱪᱟᱹᱨ ᱦᱚᱸᱠᱚ ᱧᱟᱢᱟ᱾ ᱱᱚᱝᱠᱟᱱ ᱱᱟᱦᱟᱪᱟᱨ ᱠᱷᱚᱱ ᱦᱚᱸᱠᱚ ᱵᱟᱧᱪᱟᱜᱼᱟ᱾ ᱛᱚᱵᱮ ᱪᱚᱯᱨᱟ ᱨᱮᱭᱟᱜ ᱜᱷᱚᱴᱚᱱ ᱤᱫᱤ ᱠᱟᱛᱮ ᱢᱤᱫᱴᱟᱝ ᱠᱟᱛᱷᱟ ᱵᱟᱝ ᱞᱟᱹᱭ ᱞᱮᱠᱷᱟᱱ ᱵᱟᱝ ᱜᱮ ᱦᱩᱭᱩᱜᱼᱟ, ᱟᱨ ᱚᱱᱟ ᱫᱚ ᱪᱚᱯᱨᱟ ᱨᱮᱱ ᱱᱟᱦᱟᱪᱟᱨ ᱟᱠᱟᱱ ᱥᱟᱱᱟᱢ ᱟᱹᱫᱤᱵᱟᱹᱥᱤ ᱥᱟᱱᱛᱟᱲ ᱠᱚᱣᱟᱜ ᱢᱚᱪᱟ ᱨᱮᱜᱮ ᱟᱸᱡᱚᱢᱚᱜ ᱠᱟᱱᱟ, ᱵᱟᱝᱢᱟ ᱪᱚᱯᱨᱟ ᱨᱮ ᱡᱟᱦᱟᱸ ᱜᱷᱚᱴᱚᱱ ᱦᱩᱭ ᱟᱠᱟᱱ, ᱪᱚᱯᱨᱟ ᱨᱮ ᱡᱟᱦᱟᱸ ᱟᱹᱫᱤᱵᱟᱹᱥᱤ ᱠᱚ ᱫᱟᱞ ᱦᱚᱪᱚ ᱟᱠᱟᱱ, ᱱᱚᱣᱟ ᱯᱤᱪᱷᱚᱱ ᱨᱮ ᱟᱹᱫᱤᱵᱟᱹᱥᱤᱭᱟᱜ ᱜᱮ ᱦᱟᱛ ᱢᱮᱱᱟᱜᱼᱟ᱾ ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱥᱚᱝᱜᱚᱴᱷᱚᱱ ᱢᱮᱱᱟᱜ ᱟᱠᱟᱫᱟ, ᱱᱚᱣᱟ ᱥᱚᱝᱜᱚᱴᱷᱚᱱ ᱨᱮᱱ ᱢᱳᱦᱚᱱ ᱦᱟᱸᱥᱫᱟ, ᱡᱟᱦᱟᱸᱭ ᱱᱚᱨᱛᱷ ᱵᱮᱝᱜᱚᱞ ᱡᱳᱱᱟᱞ ᱠᱚᱢᱤᱴᱤ ᱨᱮᱱ ᱯᱨᱮᱥᱤᱰᱮᱱᱴ ᱠᱚ ᱢᱮᱛᱟᱭ ᱠᱟᱱᱟ ᱠᱟᱛᱷᱟᱡ, ᱩᱱᱤᱭᱟᱜ ᱧᱩᱛᱩᱢ ᱥᱟᱱᱟᱢ ᱦᱚᱲ ᱠᱚ ᱦᱟᱹᱨ ᱨᱟᱠᱟᱵ ᱮᱫᱟ᱾ ᱛᱟᱦᱚᱞᱮ ᱪᱮᱫ ᱩᱱᱤ ᱫᱚ ᱪᱚᱯᱨᱟ ᱨᱮᱱ ᱡᱩᱢᱤ ᱢᱟᱯᱷᱤᱭᱟ ᱴᱷᱮᱱᱮ ᱟᱹᱠᱷᱨᱤᱧ ᱦᱚᱪᱚ ᱟᱠᱟᱱᱟ? ᱱᱚᱝᱠᱟ ᱦᱚᱸᱠᱚ ᱞᱟᱹᱭᱮᱜᱼᱟ, ᱵᱟᱝᱢᱟ ᱩᱱᱤ ᱫᱚ ᱪᱚᱯᱨᱟ ᱨᱮᱱ ᱡᱩᱢᱤ ᱢᱟᱯᱷᱤᱭᱟ ᱴᱷᱮᱱ 70 ᱞᱟᱠᱷ ᱴᱟᱠᱟᱭ ᱦᱟᱛᱟᱣ ᱟᱠᱟᱫᱟ᱾ ᱪᱮᱫᱟᱜ ᱥᱮ ᱚᱱᱟ ᱠᱮᱥ ᱫᱚ ᱡᱟᱦᱟᱸ ᱡᱩᱢᱤ ᱤᱫᱤ ᱠᱟᱛᱮ, ᱚᱛ ᱦᱟᱥᱟ ᱤᱫᱤ ᱠᱟᱛᱮ ᱡᱟᱦᱟᱸ ᱢᱟᱢᱞᱟ ᱪᱟᱞᱟᱜ ᱠᱟᱱ ᱛᱟᱦᱮᱱ, ᱱᱚᱣᱟ ᱫᱚ 5 ᱥᱮᱨᱢᱟ ᱞᱟᱦᱟ ᱠᱷᱚᱱ ᱪᱟᱞᱟᱜ ᱠᱟᱱ ᱛᱟᱦᱮᱱᱟ᱾ ᱟᱨ ᱚᱱᱟᱭ ᱞᱤᱰ ᱮᱫ ᱠᱟᱱ ᱛᱟᱦᱮᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱢᱳᱦᱚᱱ ᱦᱟᱸᱥᱫᱟ᱾ ᱛᱚᱵᱮ ᱢᱩᱪᱟᱹᱫ ᱦᱟᱹᱵᱤᱡ ᱩᱱᱤ ᱫᱚ ᱡᱩᱢᱤ ᱢᱟᱯᱷᱤᱭᱟ ᱥᱟᱞᱟᱜ ᱦᱟᱛ ᱢᱤᱞᱟᱹᱣ ᱠᱟᱛᱮ 70 ᱞᱟᱠᱷ ᱴᱟᱠᱟᱭ ᱦᱟᱛᱟᱣ ᱟᱠᱟᱫᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱥᱟᱦᱮᱵᱽ ᱠᱚ ᱢᱮᱛᱟᱭ ᱠᱟᱱ, ᱱᱩᱭ ᱠᱤ ᱱᱚᱣᱟ ᱠᱟᱛᱷᱟ ᱵᱟᱝ ᱮ ᱵᱟᱰᱟᱭᱟ? ᱥᱮ ᱱᱚᱣᱟ 70 ᱞᱟᱠᱷ ᱨᱮᱭᱟᱜ ᱡᱩᱲᱩ ᱵᱟᱝ ᱥᱮᱴᱮᱨ ᱟᱠᱟᱣᱫᱮᱭᱟ? ᱚᱵᱚᱥᱥᱳᱭ ᱥᱮᱴᱮᱨ ᱟᱠᱟᱣᱫᱮᱭᱟ᱾